ᱥᱮᱫᱟᱭ ᱡᱮᱞᱮᱠᱟ ᱢᱟᱨᱟᱝ ᱢᱟᱨᱟᱝ ᱡᱚᱢᱤᱱᱫᱟᱨ ᱠᱚ ᱟᱠᱚᱣᱟᱜ ᱢᱚᱱᱳᱨᱚᱧᱡᱚᱱ ᱞᱟᱹᱜᱤᱫ ᱠᱩᱲᱤ ᱜᱤᱫᱽᱨᱟᱹ ᱥᱮ ᱟᱭᱳ ᱦᱚᱲ ᱠᱚ ᱮᱱᱮᱡ ᱮᱫ ᱠᱚ ᱛᱟᱦᱮᱸᱫ ᱟᱨ ᱠᱚ ᱨᱟᱹᱥᱠᱟᱹᱭᱮᱫ ᱛᱟᱦᱮᱸᱫ, ᱴᱷᱤᱠ ᱟᱵᱚ ᱥᱚᱢᱟᱡᱽ ᱨᱮᱦᱚᱸ ᱱᱚᱝᱠᱟ ᱜᱮ ᱧᱮᱞᱚᱜ ᱠᱟᱱᱟ᱾ ᱱᱤᱛ ᱢᱚᱱᱳᱨᱚᱧᱡᱚᱱ ᱞᱟᱹᱜᱤᱫ ᱠᱩᱲᱤ ᱜᱤᱫᱽᱨᱟᱹ ᱠᱚ ᱯᱷᱩᱴᱵᱚᱞ ᱮᱱᱮᱡ ᱴᱟᱺᱰᱤ ᱨᱮᱠᱚ ᱮᱱᱮᱡ ᱮᱫ ᱠᱚᱣᱟ᱾ ᱥᱮᱫᱟᱭ ᱟᱨ ᱱᱤᱛ ᱨᱮ ᱡᱟᱹᱥᱛᱤ ᱯᱷᱟᱨᱟᱠ ᱫᱚ ᱵᱟᱹᱱᱩᱜᱼᱟ᱾ ᱥᱮᱫᱟᱭ ᱢᱟᱨᱟᱝ ᱢᱟᱨᱟᱝ ᱡᱚᱢᱤᱱᱫᱟᱨ ᱠᱚ ᱟᱠᱚᱣᱟᱜ ᱢᱚᱱᱳᱨᱚᱧᱡᱚᱱ ᱞᱟᱹᱜᱤᱫ ᱠᱩᱲᱤ ᱜᱤᱫᱽᱨᱟᱹ ᱟᱠᱚᱣᱟᱜ ᱢᱚᱦᱚᱞ ᱨᱮᱠᱚ ᱮᱱᱮᱡ ᱮᱫ ᱠᱚ ᱛᱟᱦᱮᱸᱫ, ᱟᱨ ᱱᱤᱛ ᱠᱷᱟᱹᱞᱤ ᱯᱚᱭᱥᱟ ᱴᱟᱠᱟᱣᱟᱱ ᱦᱚᱲ ᱥᱩᱢᱩᱝ ᱫᱚ ᱵᱟᱝ, ᱨᱮᱸᱜᱮᱡ ᱱᱟᱪᱟᱨ ᱦᱚᱲ ᱦᱚᱸ ᱯᱷᱩᱴᱵᱚᱞ ᱮᱱᱮᱡ ᱴᱟᱺᱰᱤ ᱨᱮ ᱠᱩᱲᱤ ᱜᱤᱫᱽᱨᱟᱹᱣᱟᱜ ᱮᱱᱮᱡ ᱧᱮᱞ ᱠᱟᱛᱮ ᱠᱚ ᱢᱚᱱᱳᱨᱚᱧᱡᱚᱱᱚᱜ ᱠᱟᱱᱟ᱾ ᱯᱷᱩᱴᱵᱚᱞ ᱮᱱᱮᱡ ᱴᱟᱺᱰᱤ ᱨᱮ ᱡᱚᱛᱚ ᱞᱮᱠᱟᱱ ᱦᱚᱲ ᱠᱚ ᱛᱟᱦᱮᱱᱟ, ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱛᱟᱦᱮᱱᱟ᱾ ᱚᱱᱠᱟᱱ ᱵᱟᱹᱲᱤᱡ ᱮᱱᱮᱡ ᱧᱮᱞ ᱠᱟᱛᱮ ᱩᱱᱠᱩ ᱜᱤᱫᱽᱨᱟᱹᱣᱟᱜ ᱵᱷᱚᱵᱤᱥ ᱨᱮ ᱪᱮᱫ ᱟᱥᱚᱨ ᱯᱟᱲᱟᱜᱼᱟ? ᱤᱧ ᱵᱟᱹᱧ ᱵᱩᱡᱽ ᱫᱟᱲᱮᱭᱟᱜ ᱠᱟᱱᱟ, ᱯᱷᱩᱴᱵᱚᱞ ᱮᱱᱮᱡ ᱴᱟᱺᱰᱤ ᱨᱮ ᱠᱩᱲᱤ ᱜᱤᱫᱽᱨᱟᱹᱣᱟᱜ ᱵᱟᱹᱲᱤᱡ ᱮᱱᱮᱡ ᱛᱟᱞᱟᱛᱮ ᱦᱟᱨᱟᱜ ᱜᱤᱫᱽᱨᱟᱹ ᱪᱮᱫ ᱥᱟᱸᱫᱮᱥ ᱵᱚᱱ ᱮᱢᱟ ᱠᱚ ᱠᱟᱱᱟ? ᱤᱧᱟᱹᱜ ᱢᱮᱱ ᱫᱚ, ᱯᱷᱩᱴᱵᱚᱞ ᱮᱱᱮᱡ ᱴᱟᱺᱰᱤ ᱨᱮ ᱦᱟᱡᱟᱨ ᱦᱟᱡᱟᱨ ᱠᱚᱲᱟ ᱜᱤᱫᱽᱨᱟᱹ ᱥᱟᱢᱟᱝ ᱨᱮ ᱠᱩᱲᱤ ᱜᱤᱫᱽᱨᱟᱹᱣᱟᱜ ᱮᱱᱮᱡ ᱫᱚ ᱵᱟᱹᱲᱤᱡ ᱜᱮᱭᱟ᱾ ᱠᱤᱪᱷᱩ ᱠᱤᱪᱷᱩ ᱠᱚᱲᱟ ᱜᱤᱫᱽᱨᱟᱹ ᱤᱧᱟᱹᱜ ᱟᱭᱢᱟ ᱵᱷᱤᱰᱤᱭᱳ ᱨᱮᱠᱚ ᱠᱚᱢᱮᱱᱴ ᱠᱟᱫᱟ ᱡᱮ, "ᱟᱯᱮ ᱠᱩᱲᱤ ᱜᱤᱫᱽᱨᱟᱹ ᱜᱮᱛᱚ ᱯᱮ ᱚᱱᱠᱟᱱᱟ, ᱡᱟᱦᱟᱸ ᱢᱟᱱ ᱛᱟᱦᱟᱸ ᱯᱮ ᱮᱱᱮᱡ ᱵᱟᱲᱟᱭᱟ᱾" ᱢᱮᱱᱠᱷᱟᱱ ᱮᱠᱷᱮᱱ ᱠᱩᱲᱤ ᱜᱤᱫᱽᱨᱟᱹ ᱥᱩᱢᱩᱝ ᱫᱳᱥ ᱞᱟᱫᱮᱭᱟᱠᱚ ᱠᱷᱟᱱ ᱫᱚ ᱵᱟᱝ ᱦᱩᱭᱩᱜᱼᱟ᱾ ᱮᱠᱷᱮᱱ ᱠᱚᱲᱟ ᱜᱤᱫᱽᱨᱟᱹ ᱥᱮ ᱮᱠᱷᱮᱱ ᱠᱩᱲᱤ ᱜᱤᱫᱽᱨᱟᱹᱣᱟᱜ ᱫᱳᱥ ᱫᱚ ᱵᱟᱝ ᱠᱟᱱᱟ᱾ ᱠᱚᱲᱟ ᱜᱤᱫᱽᱨᱟᱹᱣᱟᱜ ᱦᱚᱸ ᱫᱳᱥ ᱠᱟᱱᱟ, ᱠᱩᱲᱤ ᱜᱤᱫᱽᱨᱟᱹᱣᱟᱜ ᱦᱚᱸ ᱫᱳᱥ ᱠᱟᱱᱟ᱾ ᱠᱚᱲᱟ ᱜᱤᱫᱽᱨᱟᱹ ᱦᱚᱸ ᱵᱩᱡᱽ ᱫᱚᱨᱠᱟᱨ, ᱚᱱᱟ ᱵᱷᱤᱲ ᱛᱟᱞᱟᱨᱮ ᱚᱲᱟᱜ ᱨᱮᱱ ᱵᱟᱹᱦᱩ ᱵᱤᱴᱤ ᱠᱚ ᱠᱤᱪᱷᱩ ᱜᱟᱱ ᱯᱚᱭᱥᱟ ᱴᱟᱠᱟ ᱞᱟᱹᱜᱤᱫ ᱪᱮᱫᱟᱜ ᱵᱚᱱ ᱮᱱᱮᱡ ᱠᱚᱣᱟ? ᱟᱨ ᱠᱩᱲᱤ ᱜᱤᱫᱽᱨᱟᱹ ᱦᱚᱸ ᱵᱩᱡᱽ ᱫᱚᱨᱠᱟᱨ, ᱠᱤᱪᱷᱩ ᱜᱟᱱ ᱯᱚᱭᱥᱟ ᱴᱟᱠᱟ ᱠᱷᱟᱹᱛᱤᱨ ᱚᱱᱟ ᱵᱷᱤᱲ ᱨᱮ ᱚᱲᱟᱜ ᱦᱚᱲᱟᱜ ᱢᱟᱱ ᱥᱚᱱᱢᱟᱱ ᱫᱮᱭᱟ ᱠᱟᱛᱮ ᱪᱮᱫᱟᱜ ᱤᱧ ᱮᱱᱮᱡᱟ? ᱤᱧᱟᱹᱜ ᱢᱮᱱ ᱫᱚ, ᱡᱟᱦᱟᱸ ᱠᱟᱹᱢᱤ ᱛᱮ ᱥᱚᱢᱟᱡᱽ ᱵᱟᱹᱲᱤᱡᱚᱜ ᱠᱟᱱᱟ, ᱚᱱᱠᱟᱱ ᱠᱟᱹᱢᱤ ᱫᱚ ᱵᱟᱝ ᱠᱟᱹᱢᱤ ᱜᱮ ᱴᱷᱤᱠᱟ᱾ ᱱᱚᱣᱟ ᱠᱟᱛᱷᱟ ᱛᱤᱱᱟᱹᱜ ᱥᱟᱹᱨᱤᱧ ᱢᱮᱱ ᱠᱮᱫᱟ, ᱟᱯᱮᱭᱟᱜ ᱨᱟᱭ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱡᱩᱫᱤ ᱵᱷᱤᱰᱤᱭᱳ ᱵᱟᱹᱲᱤᱡ ᱯᱮ ᱵᱩᱡᱽ ᱠᱮᱫᱟ, ᱚᱱᱟ ᱨᱮᱱᱟᱜ ᱥᱚᱢᱟᱫᱷᱟᱱ ᱦᱚᱸ ᱠᱚᱢᱮᱱᱴ ᱠᱟᱛᱮ ᱵᱟᱲᱟᱭ ᱦᱚᱪᱚᱧ ᱯᱮ, ᱢᱮᱱᱠᱷᱟᱱ ᱵᱟᱹᱲᱤᱡ ᱥᱚᱵᱫᱚ ᱫᱚ ᱟᱞᱚᱯᱮ ᱚᱞᱟ᱾ ᱡᱚᱦᱟᱨ᱾